ᱛᱮᱦᱮᱧᱟᱜ ᱱᱚᱣᱟ ᱡᱟᱦᱟᱸ ᱚᱨᱡᱚ ᱥᱟᱠᱟᱢ ᱱᱟᱦᱟᱜ ᱡᱟᱦᱟᱸ ᱟᱣᱟᱨᱰ ᱵᱤᱱ ᱧᱟᱢ ᱟᱠᱟᱫᱼᱟ, ᱚᱱᱟ ᱯᱚᱛᱚᱵ ᱨᱮ ᱚᱱᱠᱟᱱ ᱡᱤᱱᱤᱥ ᱦᱚᱸ ᱪᱮᱫ ᱡᱮ ᱛᱟᱦᱮᱸ ᱠᱟᱱᱟ, ᱢᱟᱱᱮ ᱚᱱᱟ ᱵᱷᱤᱛᱟᱹᱨ ᱨᱮᱭᱟᱜ ᱠᱤᱪᱷᱤ ᱜᱟᱱ ᱢᱟᱱᱮ ᱨᱟᱲᱟ ᱥᱚᱫᱚᱨ ᱧᱚᱜᱟ ᱵᱤᱱ ᱠᱟᱹᱡ᱾ ᱥᱮᱪᱮᱫ ᱥᱟᱶᱛᱟ ᱨᱮᱱ ᱟᱸᱫᱷᱟ ᱢᱟᱹᱱᱢᱤᱧ ᱢᱮᱱ ᱜᱟᱱ ᱞᱮᱠᱷᱟᱱ ᱫᱚ, ᱥᱮᱪᱮᱫ ᱥᱟᱶᱛᱟ ᱨᱮᱱ ᱟᱸᱫᱷᱟ ᱢᱟᱹᱱᱢᱤ, ᱱᱟᱦᱟᱜ ᱡᱩᱜᱽ ᱨᱤᱱ ᱟᱵᱚᱨᱮᱱ ᱠᱷᱮᱨᱣᱟᱲ ᱦᱚᱯᱚᱱ, ᱡᱟᱦᱟᱸ ᱞᱮᱠᱟ ᱥᱤᱠᱠᱷᱤᱛ ᱠᱟᱛᱮ, ᱥᱮᱬᱟ ᱦᱚᱲ ᱠᱟᱛᱮ, ᱦᱩᱰᱤᱧ ᱚᱲᱟᱜ ᱠᱷᱚᱱ, ᱨᱮᱸᱜᱮᱡ ᱱᱟᱪᱟᱨ ᱚᱲᱟᱜ ᱦᱚᱲ ᱠᱷᱚᱱ ᱚᱞ ᱯᱟᱲᱦᱟᱣ ᱠᱟᱛᱮ ᱠᱚ ᱥᱮᱬᱟ ᱦᱚᱲᱚᱜ ᱠᱟᱱᱟ᱾ ᱟᱨ ᱛᱟᱭᱚᱢ ᱫᱟᱨᱟᱢ ᱫᱚ ᱡᱟᱦᱟᱸᱭ ᱠᱚ ᱤᱫᱤ ᱠᱟᱛᱮ ᱠᱚ ᱥᱮᱬᱟ ᱦᱚᱲ ᱠᱚᱜ ᱠᱟᱱᱟ, ᱩᱱᱠᱩᱣᱟᱜ ᱢᱟᱭᱟ ᱫᱩᱞᱟᱹᱲ ᱢᱟᱭᱟ ᱫᱚᱠᱚ ᱦᱤᱲᱤᱧᱮᱜᱼᱟ᱾ ᱟᱨ ᱟᱹᱛᱩ ᱫᱤᱥᱚᱢ ᱨᱮᱭᱟᱜ ᱢᱟᱭᱟ ᱢᱚᱢᱚᱛᱟ ᱦᱚᱸᱠᱚ ᱦᱤᱲᱤᱧᱮᱜᱼᱟ᱾ ᱟᱹᱛᱩ ᱫᱤᱥᱚᱢ ᱨᱮ ᱵᱚᱸᱜᱟ ᱵᱩᱨᱩ, ᱥᱮᱨᱣᱟ ᱟᱹᱨᱤᱪᱟᱹᱞᱤ, ᱞᱟᱹᱭᱼᱞᱟᱠᱪᱟᱨ, ᱱᱚᱣᱟ ᱠᱚ ᱵᱟᱹᱭ ᱵᱟᱹᱭ ᱛᱮᱠᱚ ᱦᱤᱲᱤᱧᱮᱜᱼᱟ᱾ ᱩᱱᱠᱩ ᱫᱚ ᱛᱟᱭᱚᱢ ᱫᱟᱨᱟᱢ ᱱᱚᱝᱠᱟ ᱟᱠᱚᱣᱟᱜ ᱤᱪᱪᱷᱟᱹ ᱛᱮᱠᱚ ᱵᱟᱯᱞᱟᱜ ᱠᱟᱱᱟ᱾ ᱩᱱᱠᱩᱣᱟᱜ ᱠᱟᱛᱷᱟ ᱛᱮ ᱪᱟᱞᱟᱣ ᱠᱟᱛᱮ ᱟᱹᱰᱤᱜᱟᱱ ᱠᱚ ᱵᱷᱩᱞ ᱵᱟᱹᱲᱤᱡᱮᱜᱼᱟ, ᱥᱟᱶᱛᱟ ᱥᱟᱶᱛᱮ ᱠᱚ ᱵᱚᱠᱚᱞ ᱵᱚᱰᱮᱭᱮᱜᱼᱟ᱾ ᱟᱨ ᱚᱱᱟ ᱠᱚ ᱤᱫᱤ ᱠᱟᱛᱮ ᱞᱤᱧ ᱚᱞ ᱟᱠᱟᱫᱼᱟ᱾ ᱛᱟᱭᱚᱢ ᱛᱮ ᱟᱨᱦᱚᱸ ᱟᱠᱚ ᱵᱩᱡᱷᱟᱹᱣ ᱧᱟᱢ ᱠᱟᱛᱮ ᱟᱹᱰᱤᱜᱟᱱ ᱱᱚᱝᱠᱟ ᱜᱷᱚᱴᱚᱱ ᱵᱮᱜᱷᱚᱴᱚᱱ ᱚᱱᱠᱟ ᱟᱹᱰᱤᱜᱟᱱ ᱦᱩᱭ ᱠᱟᱱᱟ᱾ ᱤᱱᱟᱹ ᱛᱟᱭᱚᱢ ᱠᱚ ᱵᱩᱡᱷᱟᱹᱣ ᱧᱟᱢ ᱠᱟᱛᱮ ᱯᱩᱱᱤ ᱥᱟᱶᱛᱟ ᱢᱩᱠᱟᱹᱢ ᱛᱮᱠᱚ ᱨᱮᱞᱟᱣ ᱦᱮᱡ ᱟᱠᱟᱱᱟ᱾ ᱚᱱᱟ ᱥᱟᱶᱛᱮ ᱟᱵᱚ ᱵᱤᱨ ᱵᱟᱧᱪᱟᱣ, ᱡᱚᱝᱜᱚᱞ ᱥᱩᱨᱚᱠᱠᱷᱟ ᱠᱟᱛᱷᱟ ᱤᱫᱤ ᱠᱟᱛᱮ ᱦᱩᱭ ᱠᱟᱱᱟ, ᱱᱤᱥᱟᱹ ᱤᱫᱤ ᱠᱟᱛᱮ, ᱢᱩᱨᱩᱠ ᱫᱚᱥᱟ ᱤᱫᱤ ᱠᱟᱛᱮ, ᱟᱨ ᱱᱚᱝᱠᱟ ᱵᱟᱝ, ᱟᱵᱚ ᱟᱱᱟᱱᱤᱭᱟᱹ ᱠᱚ ᱥᱟᱞᱟᱜ ᱟᱱᱟᱱᱤᱭᱟᱹ ᱞᱮᱱᱠᱷᱟᱱ ᱪᱮᱫ ᱵᱟᱹᱲᱤᱡ ᱦᱩᱭᱩᱜᱼᱟ ᱥᱟᱶᱛᱟ ᱨᱮ, ᱱᱚᱣᱟ ᱠᱚ ᱠᱟᱛᱷᱟ, ᱟᱹᱰᱤ ᱞᱮᱠᱟᱱ ᱥᱟᱛᱟᱢ ᱤᱫᱤ ᱠᱟᱛᱮ ᱱᱚᱣᱟ ᱢᱤᱫᱴᱟᱝ ᱜᱟᱞᱟᱝ ᱜᱚᱛᱷᱟᱣ ᱠᱟᱛᱮ ᱚᱞ ᱟᱠᱟᱱᱟ᱾ ᱡᱟᱦᱟᱸ ᱟᱹᱰᱤ ᱱᱟᱯᱟᱭ ᱦᱩᱭ ᱠᱟᱱᱟ᱾ ᱱᱚᱣᱟ ᱯᱚᱛᱚᱵ ᱜᱮ ᱚᱱᱟᱛᱮ ᱱᱮᱥᱟᱜ ᱫᱚ ᱦᱟᱸᱜ ᱥᱚᱨᱮᱥ᱾